ᱥᱟᱱᱟᱢ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ ᱟᱨ ᱥᱟᱹᱜᱩᱱ ᱡᱚᱦᱟᱨ᱾ ᱟᱥᱟᱭᱮᱫ ᱟᱹᱧ ᱡᱚᱛᱚ ᱠᱚᱜᱮ ᱪᱟᱸᱫᱚ ᱵᱚᱸᱜᱟ ᱦᱟᱜ ᱛᱷᱩᱢ ᱫᱟᱲᱮ ᱛᱮ ᱱᱟᱭᱛᱮ ᱱᱟᱯᱟᱭ ᱛᱮᱜᱮ ᱢᱮᱱᱟᱜ ᱯᱮᱭᱟ ᱛᱟᱵᱚ᱾ ᱟᱨ ᱟᱞᱮ ᱦᱚᱸ ᱱᱚᱜᱼᱚᱭ ᱡᱟᱹᱯᱩᱫ ᱫᱤᱱ ᱨᱮ ᱡᱚᱛᱚ ᱠᱚᱜᱮ ᱱᱟᱭ ᱨᱮ ᱱᱟᱯᱟᱭ ᱨᱮ ᱢᱮᱱᱟᱜ ᱟᱠᱟᱫ ᱞᱮᱭᱟ᱾ ᱟᱨ ᱱᱚᱜᱼᱚᱭ ᱛᱟᱨᱟ ᱱᱟᱦᱟᱜ ᱠᱤᱪᱷᱩ ᱫᱤᱱ ᱦᱩᱭᱮᱱᱟ ᱠᱤᱫᱩᱵ ᱟᱲᱟᱜ, ᱚᱠᱚᱭ ᱠᱚ ᱱᱟᱦᱟᱜ ᱯᱮ ᱧᱮᱞ ᱞᱮᱫ ᱠᱷᱟᱱ ᱠᱤᱫᱩᱵ ᱟᱲᱟᱜ ᱩᱛᱩ ᱵᱷᱤᱰᱤᱭᱳᱧ ᱟᱯᱞᱳᱰ ᱞᱮᱫ ᱛᱟᱦᱮᱸ ᱫᱚ᱾ ᱟᱫᱚ ᱚᱱᱟ ᱥᱟᱨᱮᱡ ᱜᱮ ᱱᱟᱦᱟᱜ ᱛᱮᱦᱮᱧᱟᱜ ᱵᱷᱤᱰᱤᱭᱳ ᱫᱚ᱾ ᱛᱮᱦᱮᱧ ᱟᱞᱮ ᱱᱚᱰᱮ ᱠᱤᱪᱷᱩ ᱟᱞᱮ ᱨᱤᱱ ᱠᱚᱲᱟ ᱵᱚᱭᱦᱟ ᱠᱚ ᱵᱩᱨᱩ ᱫᱟᱬᱟᱱ ᱠᱚ ᱥᱮᱱ ᱞᱮᱱ ᱛᱟᱦᱮᱸ ᱫᱚ᱾ ᱟᱫᱚ ᱠᱤᱪᱷᱩ ᱵᱷᱤᱰᱤᱭᱳ ᱠᱚᱠᱚ ᱠᱞᱤᱠ ᱟᱹᱜᱩ ᱠᱟᱜᱼᱟ᱾ ᱟᱫᱚ ᱚᱱᱟᱜᱮ ᱛᱮᱦᱮᱧ ᱫᱚ ᱟᱯᱮ ᱥᱟᱢᱟᱝ ᱨᱤᱧ ᱟᱹᱜᱩᱭᱮᱫᱼᱟ᱾ ᱟᱨ ᱵᱷᱟᱹᱵᱤᱭᱮᱫ ᱟᱹᱧ ᱱᱟᱦᱟᱜ ᱠᱩᱥᱤᱭᱟᱜ ᱯᱮ᱾ ᱟᱨ ᱪᱮᱫ ᱠᱚ ᱵᱚᱢᱵᱮ ᱵᱟᱡᱟᱨ ᱵᱩᱨᱩ ᱨᱮ ᱧᱟᱢᱚᱜᱼᱟ, ᱚᱱᱟ ᱠᱚ ᱱᱟᱦᱟᱜ ᱤᱧ ᱩᱫᱩᱜ ᱥᱚᱫᱚᱨ ᱟᱯᱮᱭᱟ᱾ ᱟᱨ ᱱᱚᱛᱮ ᱦᱚᱸ ᱟᱵᱚ ᱫᱤᱥᱚᱢ ᱨᱮ ᱞᱮᱠᱟᱜᱮ ᱵᱩᱡᱷᱟᱹᱜᱼᱟ, ᱢᱚᱛᱞᱚᱵ ᱢᱮᱱᱟᱜᱼᱟ, ᱵᱩᱨᱩ ᱫᱟᱨᱮ ᱠᱚᱦᱚᱸ ᱢᱮᱱᱟᱜ ᱜᱮᱭᱟ᱾ ᱚᱱᱠᱟ ᱫᱚ ᱵᱟᱝ ᱠᱤ ᱱᱚᱝᱠᱟ ᱵᱚ ᱟᱸᱡᱚᱢ ᱵᱟᱲᱟ ᱟᱠᱟᱜᱼᱟ, ᱵᱚᱢᱵᱮ ᱵᱟᱡᱟᱨ ᱫᱚ ᱟᱹᱰᱤ ᱴᱟᱣᱩᱱ ᱡᱟᱭᱜᱟ ᱠᱟᱱᱟ᱾ ᱴᱟᱣᱩᱱ ᱫᱚ ᱴᱟᱣᱩᱱ ᱜᱮᱭᱟ, ᱠᱷᱟᱱ ᱟᱹᱛᱩ ᱫᱤᱥᱚᱢ ᱫᱷᱟᱨᱟ ᱫᱚ ᱱᱚᱜᱼᱚ ᱱᱚᱝᱠᱟ ᱵᱩᱨᱩ ᱠᱚ ᱱᱚᱜᱼᱚᱭ ᱵᱚ ᱧᱮᱞ ᱫᱟᱲᱮᱭᱟᱜ ᱠᱟᱱ ᱜᱮᱭᱟ᱾ ᱟᱨ ᱛᱤᱱᱟᱹᱜ ᱪᱚᱨᱚᱠ ᱧᱮᱞᱚᱜ ᱠᱟᱱᱟ᱾ ᱱᱚᱣᱟ ᱫᱚ ᱱᱟᱦᱟᱜ ᱡᱟᱹᱯᱩᱫ ᱫᱤᱱ ᱨᱮᱭᱟᱜ ᱥᱤᱱ ᱠᱟᱱᱟ᱾ ᱧᱮᱞ ᱫᱟᱲᱮᱭᱟᱜ ᱠᱟᱱᱟ ᱵᱚᱱ ᱱᱟᱡᱟᱨᱟ, ᱡᱟᱹᱯᱩᱫ ᱫᱤᱱ ᱨᱮᱭᱟᱜ ᱱᱟᱡᱟᱨᱟ᱾ ᱱᱚᱜᱼᱚᱭ ᱛᱟᱨᱟ ᱥᱩᱨᱟᱹᱭ ᱢᱟᱴᱷᱟ ᱡᱚ᱾ ᱟᱨ ᱫᱟᱨᱮ ᱦᱚᱸ ᱱᱟᱦᱟᱜ ᱞᱟᱦᱟ ᱥᱮᱫ ᱱᱟᱦᱟᱜ ᱧᱮᱞᱟᱵᱚ᱾ ᱟᱨ ᱪᱮᱫ ᱪᱮᱫ ᱫᱟᱨᱮ ᱠᱚ ᱱᱟᱦᱟᱜ ᱧᱟᱢ ᱟᱠᱟᱫ ᱠᱚ ᱟᱨ ᱪᱮᱫ ᱪᱮᱫ ᱡᱚ ᱠᱚ, ᱚᱱᱟ ᱠᱚᱦᱚᱸ ᱡᱚᱛᱚ ᱵᱚ ᱧᱮᱞ ᱥᱟᱸᱜᱮᱭᱟ᱾ ᱟᱨ ᱢᱩᱪᱟᱹᱫ ᱫᱷᱟᱹᱨᱤᱡ ᱛᱟᱦᱮᱱ ᱯᱮ ᱵᱷᱤᱰᱤᱭᱳ ᱨᱮ ᱠᱚᱱᱴᱤᱱᱤᱭᱩ᱾ ᱟᱨ ᱟᱹᱰᱤ ᱵᱮᱥ ᱵᱮᱥ ᱡᱟᱭᱜᱟ ᱟᱨ ᱪᱮᱫ ᱪᱮᱫ ᱫᱟᱨᱮ, ᱟᱵᱚ ᱫᱤᱥᱚᱢ ᱨᱮᱱᱟᱝ ᱫᱟᱨᱮ ᱠᱚ, ᱚᱱᱟ ᱠᱚᱦᱚᱸ ᱱᱚᱛᱮ ᱨᱮ ᱠᱤᱪᱷᱩ ᱠᱤᱪᱷᱩ ᱢᱮᱱᱟᱜ ᱜᱮᱭᱟ᱾ ᱟᱨ ᱢᱟᱛᱠᱚᱢ ᱫᱟᱨᱮ ᱠᱚᱦᱚᱸ ᱢᱮᱱᱟᱜ ᱜᱮᱭᱟ, ᱟᱫᱚ ᱚᱱᱟ ᱫᱚ ᱵᱷᱤᱰᱤᱭᱳ ᱵᱟᱝ ᱠᱞᱤᱠ ᱦᱩᱭ ᱠᱟᱱᱟ᱾ ᱟᱨ ᱦᱟᱯᱮ ᱴᱟᱭᱤᱢ ᱞᱮᱱᱠᱷᱟᱱ ᱵᱷᱤᱰᱤᱭᱳ ᱠᱞᱤᱠ ᱦᱩᱭᱩᱜᱼᱟ᱾ ᱟᱨ ᱧᱮᱞ ᱫᱟᱲᱮᱭᱟᱜ ᱠᱟᱱᱟ ᱵᱚ, ᱱᱚᱣᱟ ᱫᱚ ᱱᱟᱦᱟᱜ ᱵᱩᱨᱩ ᱨᱮᱱᱟᱝ ᱱᱟᱡᱟᱨᱟ ᱠᱟᱱᱟ᱾ ᱟᱨ ᱱᱚᱜᱼᱚᱭ ᱨᱤᱢᱤᱞ ᱵᱩᱨᱩ ᱨᱮ ᱛᱤᱱᱟᱹᱜ ᱪᱚᱨᱚᱠ ᱥᱟᱡᱟᱣ ᱥᱟᱯᱲᱟᱣ ᱟᱠᱟᱫ ᱟᱭ᱾ ᱟᱹᱰᱤ ᱪᱚᱨᱚᱠ ᱟᱨᱦᱚᱸ ᱚᱱᱟ ᱤᱭᱟᱹᱭ ᱨᱟᱠᱟᱵ ᱟᱠᱟᱫᱼᱟ, ᱥᱚᱵᱷᱟ᱾ ᱟᱨ ᱱᱚᱣᱟ ᱫᱚ ᱱᱟᱦᱟᱜ ᱯᱩᱨᱟᱹ ᱵᱚᱢᱵᱮ ᱨᱮᱱᱟᱝ ᱟᱹᱛᱩ ᱫᱤᱥᱚᱢ ᱡᱟᱭᱜᱟ ᱢᱮᱱ ᱠᱟᱜ ᱢᱮ, ᱯᱩᱨᱟᱹ ᱥᱟᱭᱤᱰ, ᱱᱚᱣᱟ ᱫᱚ ᱵᱚᱢᱵᱮ ᱨᱮ ᱥᱟᱭᱤᱰ ᱯᱩᱨᱟᱹ᱾ ᱟᱨ ᱱᱚᱰᱮ ᱫᱚ ᱫᱤᱥᱚᱢ ᱞᱮᱠᱟ ᱜᱮ ᱵᱩᱡᱷᱟᱹᱜᱼᱟ ᱱᱚᱣᱟ ᱥᱟᱭᱤᱰ ᱫᱚ᱾ ᱧᱮᱞ ᱫᱟᱲᱮᱭᱟᱜ ᱠᱟᱱᱟ ᱵᱚ ᱱᱚᱜᱼᱚᱭ ᱛᱟᱨᱟ ᱰᱚᱰᱷᱟ ᱰᱷᱤᱯᱟᱹ ᱟᱵᱚ ᱫᱤᱥᱚᱢ ᱞᱮᱠᱟ ᱜᱮ᱾ ᱟᱨ ᱱᱚᱛᱮ ᱨᱮ ᱠᱤᱪᱷᱩ ᱱᱟᱦᱟᱜ ᱚᱲᱟᱜ ᱠᱚᱠᱚ ᱱᱮᱛᱟᱨ ᱴᱟᱣᱩᱱ ᱱᱟᱦᱟᱜ ᱞᱮᱠᱟ ᱠᱚ ᱵᱮᱱᱟᱣ ᱤᱫᱤ ᱠᱮᱜᱼᱟ ᱟᱹᱰᱤ ᱜᱟᱱ᱾ ᱱᱚᱛᱮ ᱦᱚᱸ ᱧᱮᱞ ᱫᱟᱲᱮᱭᱟᱜ ᱠᱟᱱᱟ ᱚᱸᱰᱮ ᱢᱩᱨᱩᱫ ᱫᱟᱨᱮ ᱥᱮ ᱥᱟᱜᱣᱟᱱ ᱫᱟᱨᱮ ᱠᱟᱱᱟ᱾ ᱟᱨ ᱦᱟᱹᱱᱠᱩ ᱧᱮᱞ ᱫᱟᱲᱮᱭᱟᱠᱚ ᱠᱟᱱᱟ ᱵᱚ ᱠᱟᱰᱟ ᱰᱟᱹᱝᱨᱤ ᱠᱚ᱾ ᱱᱚᱛᱮ ᱨᱮ ᱠᱟᱰᱟ ᱰᱟᱹᱝᱨᱤ, ᱢᱮᱨᱚᱢ, ᱵᱷᱤᱰᱤ ᱡᱚᱛᱚ ᱜᱮ ᱧᱟᱢᱚᱜ ᱟᱠᱚ ᱟᱵᱚ ᱫᱮᱥᱤ ᱨᱮᱱ᱾ ᱟᱨ ᱫᱮᱥᱤ ᱵᱟᱞᱟ ᱦᱚᱸ ᱚᱱᱟᱛᱮ ᱡᱤᱞ ᱠᱚᱦᱚᱸ, ᱢᱚᱛᱞᱚᱵ ᱢᱮᱨᱚᱢ ᱡᱤᱞ ᱡᱟᱦᱟᱱᱟᱜ ᱜᱮ ᱠᱷᱚᱡᱚᱜ ᱟᱵᱚ ᱠᱷᱟᱱ ᱧᱟᱢᱚᱜ ᱜᱮᱭᱟ ᱫᱮᱥᱤ ᱵᱟᱞᱟ ᱦᱚᱸ᱾ ᱟᱨ ᱱᱚᱜᱼᱚᱭ ᱛᱚ ᱵᱚ ᱧᱮᱞ ᱫᱟᱲᱮᱭᱟᱜ ᱠᱟᱱᱟ ᱱᱚᱣᱟ ᱫᱚ ᱱᱟᱡᱟᱨᱟ, ᱱᱚᱛᱮᱱᱟᱜ ᱫᱤᱥᱚᱢ ᱨᱮᱭᱟᱜ ᱱᱟᱡᱟᱨᱟ᱾ ᱟᱨ ᱟᱹᱛᱩ ᱫᱤᱥᱚᱢ ᱫᱚ ᱩᱱᱠᱩ ᱰᱟᱹᱝᱨᱤ ᱠᱚᱵᱚ ᱧᱮᱞ ᱫᱟᱲᱮᱭᱟᱠᱚ ᱠᱟᱱᱟ, ᱜᱩᱯᱤᱭᱮᱫ ᱠᱚᱣᱟ ᱠᱚ, ᱛᱤᱱᱟᱹᱜ ᱪᱮᱦᱨᱟ ᱟᱵᱚ ᱫᱤᱥᱚᱢ ᱞᱮᱠᱟ ᱜᱮ ᱵᱩᱡᱷᱟᱹᱜ ᱠᱟᱱᱟ᱾ ᱱᱩᱠᱩ ᱛᱤᱱᱟᱹᱜ ᱠᱟᱰᱟ, ᱱᱚᱰᱮ ᱫᱚ ᱠᱟᱰᱟ ᱠᱚ ᱜᱩᱯᱤᱭᱮᱫ ᱠᱚᱣᱟ᱾ ᱟᱨ ᱱᱚᱜᱼᱚ ᱱᱚᱝᱠᱟ ᱱᱟᱦᱟᱜ ᱡᱟᱹᱯᱩᱫ ᱫᱤᱱᱟᱜ ᱱᱟᱡᱟᱨᱟ ᱧᱮᱞ ᱫᱟᱲᱮᱭᱟᱜ ᱠᱟᱱᱟ ᱵᱚ, ᱛᱤᱱᱟᱹᱜ ᱪᱮᱦᱨᱟ ᱦᱟᱹᱨᱭᱟᱹᱲ ᱦᱟᱹᱨᱭᱟᱹᱲ ᱧᱮᱞᱚᱜ ᱠᱟᱱᱟ᱾ ᱟᱨ ᱩᱱᱠᱩ ᱛᱚᱨᱟ ᱰᱟᱹᱝᱨᱤ ᱵᱚ ᱧᱮᱞ ᱫᱟᱲᱮᱭᱟᱠᱚ ᱠᱟᱱ ᱜᱮᱭᱟ, ᱰᱟᱹᱝᱨᱤ ᱠᱟᱰᱟ ᱟᱵᱚ ᱫᱤᱥᱚᱢ ᱞᱮᱠᱟᱜᱮ ᱯᱩᱨᱟᱹ᱾ ᱱᱚᱣᱟ ᱥᱟᱭᱤᱰ ᱦᱤᱡᱩᱜ ᱠᱷᱟᱱ ᱫᱚ ᱟᱵᱚ ᱫᱤᱥᱚᱢ ᱨᱮᱱᱟᱜ ᱡᱟᱦᱟᱸ ᱢᱮᱦᱥᱩᱥ, ᱚᱱᱟ ᱧᱟᱢᱚᱜᱼᱟ᱾ ᱟᱨ ᱱᱚᱜᱼᱚᱭ ᱛᱚᱨᱟ ᱯᱩᱨᱟᱹ ᱫᱤᱥᱚᱢ ᱞᱮᱠᱟᱜᱮ ᱧᱮᱞ ᱫᱟᱲᱮᱭᱟᱠᱚ ᱠᱟᱱ ᱜᱮᱭᱟ ᱵᱚ, ᱚᱱᱟ ᱥᱟᱭᱤᱰ ᱛᱟᱲᱟᱢ ᱛᱟᱲᱟᱢ ᱛᱮᱠᱚ ᱥᱮᱱᱚᱜ ᱠᱟᱱᱟ᱾ ᱟᱨ ᱱᱚᱜᱼᱚᱭ ᱛᱚᱨᱟ ᱵᱚ ᱧᱮᱞ ᱫᱟᱲᱮᱭᱟᱜᱼᱟ, ᱱᱚᱣᱟ ᱫᱚ ᱪᱮᱫ ᱫᱟᱨᱮ ᱦᱟᱯᱮ? ᱜᱚᱬᱮ ᱥᱟᱠᱟᱢ, ᱜᱚᱬᱮ ᱫᱟᱨᱮ᱾ ᱱᱚᱜᱼᱚ ᱱᱚᱝᱠᱟ ᱛᱮ ᱥᱚᱡᱷᱮ ᱛᱮ ᱧᱮᱞ ᱛᱟᱢ᱾ ᱦᱮᱸ? ᱡᱚ ᱠᱟᱱᱟ ᱜᱚ᱾ ᱡᱚ ᱠᱟᱱᱟ ᱥᱮ ᱱᱚᱣᱟ? ᱦᱳᱭ, ᱦᱳᱭ᱾ ᱦᱚᱸᱜᱼᱚᱭ ᱛᱟᱨᱟ ᱥᱚᱥᱚ ᱫᱟᱨᱮ, ᱜᱚᱢᱠᱮ ᱠᱚ ᱧᱮᱞ ᱛᱟᱵᱚᱱ ᱯᱮ᱾ ᱱᱚᱛᱮᱱᱟᱜ ᱥᱚᱥᱚ᱾ ᱪᱮᱛᱟᱱ ᱪᱮᱛᱟᱱ ᱚᱨ ᱢᱮ᱾ ᱵᱚᱢᱵᱮ ᱵᱟᱡᱟᱨ ᱨᱮ ᱛᱤᱨᱤᱞ ᱫᱟᱨᱮ᱾ ᱱᱚᱜᱼᱚᱭ ᱜᱚᱢᱠᱮ ᱠᱚ ᱧᱮᱞ ᱯᱮ, ᱛᱤᱨᱤᱞ ᱠᱟᱱᱟ᱾ ᱚᱠᱚᱭ ᱠᱚᱯᱮ ᱪᱷᱟᱣᱲᱟ ᱠᱚ ᱢᱮᱱᱟᱜ ᱛᱟᱯᱮ ᱠᱷᱟᱱ ᱫᱚ ᱞᱟᱹᱭ ᱯᱮ, ᱟᱞᱮ ᱥᱟᱞᱟᱜ ᱠᱚᱱᱴᱟᱠᱴ ᱛᱟᱵᱚᱱ ᱯᱮ᱾ ᱪᱷᱟᱲᱟᱣ ᱦᱚᱪᱚ ᱯᱮᱭᱟᱞᱮ᱾ ᱟᱨ ᱠᱤᱫᱩ ᱟᱲᱟᱜ ᱱᱚᱰᱮ ᱯᱩᱨᱟᱹ ᱨᱟᱥ ᱥᱟᱨ ᱥᱟᱨ᱾ ᱚᱠᱟ ᱛᱮᱯᱮ ᱪᱷᱟᱲᱟᱜᱼᱟ, ᱚᱱᱟ ᱦᱚᱸ ᱢᱮᱱᱟᱜᱼᱟ᱾ ᱛᱤᱨᱤᱞ ᱛᱮ ᱪᱮ ᱥᱚᱥᱚ ᱛᱮ? ᱥᱚᱥᱚ ᱦᱚᱸ ᱢᱮᱱᱟᱜᱼᱟ, ᱛᱤᱨᱤᱞ ᱦᱚᱸ ᱢᱮᱱᱟᱜᱼᱟ᱾ ᱦᱚᱸ᱾ ᱟᱨ ᱡᱚᱢ ᱠᱷᱟᱱ ᱯᱮ ᱵᱟᱵᱟᱫ ᱵᱟᱵᱟᱫᱟ, ᱱᱚᱛᱮ ᱨᱮ ᱯᱮᱲᱮ ᱫᱟᱨᱮ ᱦᱚᱸ ᱢᱮᱱᱟᱜᱼᱟ᱾ ᱟᱨ ᱱᱚᱛᱮ ᱫᱚ ᱤᱭᱟᱹ ᱠᱟᱱᱟ᱾ ᱱᱚᱜᱼᱚᱭ ᱛᱤᱨᱤᱞ ᱫᱟᱨᱮ ᱧᱮᱞ ᱛᱟᱵᱚᱱ ᱯᱮ ᱜᱚᱢᱠᱮ᱾ ᱟᱫᱚ ᱜᱟᱛᱮ ᱠᱚ, ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱵᱚ, ᱱᱚᱣᱟ ᱫᱚ ᱪᱤᱱᱦᱟᱹᱣ ᱠᱮᱫ ᱜᱮᱭᱟ ᱵᱚ ᱯᱟᱞᱮ, ᱱᱚᱣᱟ ᱫᱚ ᱱᱟᱦᱟᱜ ᱵᱚᱢᱵᱮ ᱵᱟᱡᱟᱨ ᱫᱤᱥᱚᱢ ᱵᱩᱨᱩ ᱨᱮ ᱡᱚ ᱟᱠᱟᱱ, ᱧᱟᱢ ᱟᱠᱟᱱ ᱥᱩᱨᱟᱹᱭ ᱢᱟᱴᱷᱟ᱾ ᱟᱵᱚ ᱫᱤᱥᱚᱢ ᱥᱮᱫ ᱠᱚᱨᱮ ᱫᱚ ᱟᱹᱰᱤ ᱥᱚᱥᱛᱟ ᱜᱮ ᱧᱟᱢᱚᱜᱼᱟ᱾ ᱱᱚᱜᱼᱚᱭ ᱛᱚᱨᱟ᱾